ᱡᱚᱛᱚ ᱤᱥᱟᱹᱭ ᱦᱚᱲ ᱥᱮ ᱠᱷᱨᱤᱥᱴᱟᱱ ᱦᱚᱲ ᱠᱚᱜᱮ ᱢᱟᱱᱮ ᱵᱮᱥᱤᱠ ᱵᱟᱭᱵᱮᱞ ᱨᱮᱭᱟᱜ ᱱᱚᱞᱮᱡᱽ ᱛᱟᱦᱮᱱ ᱡᱟᱹᱨᱩᱲᱟ, ᱥᱮ ᱵᱟᱭᱵᱮᱞ ᱫᱚ ᱪᱮᱫ ᱠᱟᱱᱟ ᱢᱮᱱ ᱠᱟᱛᱮ, ᱥᱮ ᱵᱟᱭᱵᱮᱞ ᱫᱚ ᱛᱤᱱᱟᱹᱜ, ᱪᱮᱫ ᱪᱮᱫ ᱯᱩᱛᱷᱤ ᱵᱟᱭᱵᱮᱞ ᱨᱮ ᱢᱮᱱᱟᱜᱼᱟ, ᱥᱮ ᱟᱨ ᱛᱤᱱᱟᱹᱜ ᱦᱟᱹᱴᱤᱧ ᱛᱮ ᱦᱟᱹᱴᱤᱧ ᱠᱟᱱᱟ, ᱚᱱᱟ ᱨᱮᱱ ᱚᱞᱚᱜ ᱠᱚ᱾ ᱯᱨᱚᱵᱷᱩ ᱡᱤᱥᱩ ᱧᱩᱛᱩᱢ ᱛᱮ ᱡᱚᱛᱚ ᱠᱚ ᱡᱚᱦᱟᱨ᱾ ᱟᱨ ᱱᱚᱣᱟ ᱥᱟᱱᱛᱟᱞᱤ ᱵᱟᱭᱵᱮᱞ ᱯᱟᱲᱦᱟᱣ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮᱭᱟ᱾ ᱫᱮᱞᱟ ᱛᱚᱵᱮ ᱛᱮᱦᱮᱧ ᱟᱵᱚ ᱵᱚᱱ ᱪᱮᱫᱟ ᱱᱚᱣᱟ ᱵᱟᱭᱵᱮᱞ ᱨᱮᱭᱟᱜ ᱵᱮᱥᱤᱠ ᱯᱷᱟᱱᱰᱟᱢᱮᱱᱴᱟᱞ ᱫᱚ ᱪᱮᱫ ᱠᱟᱱᱟ᱾ ᱵᱟᱭᱵᱮᱞ ᱠᱟᱱᱟ᱾ ᱟᱨ ᱱᱚᱣᱟ ᱫᱚ ᱪᱮᱫ ᱠᱟᱱᱟ? ᱢᱤᱫᱴᱮᱱ ᱯᱩᱛᱷᱤ ᱠᱟᱱᱟ, ᱵᱟᱭᱵᱮᱞ ᱯᱩᱛᱷᱤ᱾ ᱱᱚᱣᱟ ᱫᱚ ᱮᱠᱮᱱ ᱯᱩᱛᱷᱤ ᱢᱚᱛᱚᱡ ᱫᱚ ᱵᱟᱝ ᱠᱟᱱᱟ᱾ ᱱᱚᱣᱟ ᱨᱮ ᱚᱞ ᱟᱠᱟᱱ ᱱᱚᱣᱟ ᱫᱚ ᱪᱮᱫ ᱠᱟᱱᱟ? ᱤᱥᱥᱚᱨᱟᱜ ᱡᱤᱣᱮᱫ ᱠᱟᱛᱷᱟ ᱚᱞ ᱠᱟᱱᱟ᱾ ᱫᱚᱥᱟᱨ ᱛᱤᱢᱚᱛᱷᱤ, ᱚᱱᱟ ᱨᱮᱭᱟᱜ 3 ᱨᱮᱭᱟᱜ 16 ᱠᱟᱹᱞᱤ ᱨᱮᱵᱚᱱ ᱯᱟᱲᱦᱟᱣ ᱮᱫᱟ᱾ ᱚᱸᱰᱮ ᱢᱮᱱᱫᱟ, ᱥᱟᱱᱟᱢ ᱥᱚᱥᱛᱚᱨ ᱨᱮᱭᱟᱜ ᱠᱟᱛᱷᱟ ᱫᱚ ᱤᱥᱥᱚᱨᱟᱜ ᱥᱟᱨᱵᱷᱟᱨᱟᱣ ᱥᱮᱫ ᱞᱮᱠᱟᱛᱮ ᱚᱞ ᱠᱟᱱᱟ᱾ ᱟᱨ ᱚᱱᱟ ᱫᱚ ᱦᱚᱲ ᱠᱚ ᱪᱮᱫ ᱟᱠᱚ ᱞᱟᱹᱜᱤᱫ, ᱥᱚᱱᱚᱛ ᱠᱚ, ᱥᱚᱱᱚᱛ ᱰᱟᱦᱟᱨ ᱨᱮ ᱟᱹᱭᱩᱨ ᱠᱚ ᱞᱟᱹᱜᱤᱫ, ᱫᱷᱚᱨᱚᱢ ᱨᱮ ᱟᱹᱭᱩᱨ ᱠᱚ ᱞᱟᱹᱜᱤᱫ ᱪᱤᱠᱟ ᱜᱮᱭᱟ? ᱯᱚᱨᱦᱚ ᱜᱮᱭᱟ᱾ ᱚᱨᱛᱷᱟᱛ ᱱᱚᱣᱟ ᱫᱚ ᱤᱥᱥᱚᱨᱟᱜ ᱦᱟᱨᱴ ᱠᱟᱱᱟ᱾ ᱟᱨ ᱵᱟᱭᱵᱮᱞ ᱨᱮᱫᱚ ᱤᱥᱥᱚᱨᱟᱜ ᱢᱚᱱᱮ ᱡᱚᱝᱟᱜ ᱩᱱᱤᱭᱟᱜ ᱯᱞᱟᱱ ᱢᱮᱱᱟᱜᱼᱟ ᱥᱟᱱᱟᱢ ᱢᱟᱱᱣᱟ ᱠᱚ ᱞᱟᱹᱜᱤᱫ᱾ ᱱᱚᱣᱟ ᱨᱮ 66 ᱵᱩᱠ ᱟᱵᱚ ᱵᱚᱱ ᱧᱟᱢ ᱮᱫᱟ, ᱚᱠᱟ ᱫᱚ ᱵᱟᱨ ᱵᱷᱟᱜᱽ ᱛᱮ ᱵᱷᱟᱜᱽ ᱠᱟᱱᱟ, ᱚᱠᱟ ᱫᱚ ᱢᱟᱨᱮ ᱱᱤᱭᱚᱢ ᱟᱨ ᱱᱟᱣᱟ ᱱᱤᱭᱚᱢ᱾ ᱛᱚᱵᱮ ᱫᱮᱞᱟ ᱛᱚᱵᱮ ᱛᱮᱦᱮᱧ ᱟᱵᱚ ᱵᱚᱱ ᱧᱮᱞᱟ ᱛᱮ ᱢᱟᱨᱮ ᱱᱤᱭᱚᱢ ᱨᱮᱫᱚ ᱪᱮᱫ ᱪᱮᱫ ᱯᱩᱛᱷᱤ ᱠᱚ ᱢᱮᱱᱟᱜᱼᱟ᱾ ᱢᱟᱨᱮ ᱱᱤᱭᱚᱢ ᱨᱮ ᱫᱚ ᱱᱚᱣᱟ ᱠᱚ ᱯᱩᱛᱷᱤ ᱢᱮᱱᱟᱜᱼᱟ: ᱡᱮᱱᱮᱥᱤᱥ, ᱮᱠᱥᱚᱰᱚᱥ, ᱞᱮᱵᱤᱴᱤᱠᱚᱥ, ᱱᱚᱢᱤᱨᱤ, ᱰᱮᱴᱳᱱᱚᱢᱤ, ᱡᱳᱥᱩᱣᱟ, ᱵᱤᱪᱟᱹᱨ ᱠᱚ, ᱨᱩᱛ, ᱯᱟᱹᱦᱤᱞ ᱥᱟᱢᱩᱭᱮᱞ, ᱫᱚᱥᱟᱨ ᱥᱟᱢᱩᱭᱮᱞ, ᱯᱟᱹᱦᱤᱞ ᱨᱟᱡᱽ ᱠᱚ, ᱫᱚᱥᱟᱨ ᱨᱟᱡᱽ ᱠᱚ, ᱯᱟᱹᱦᱤᱞ ᱵᱤᱵᱚᱨᱚᱱ, ᱫᱚᱥᱟᱨ ᱵᱤᱵᱚᱨᱚᱱ, ᱮᱡᱽᱨᱟ, ᱱᱮᱦᱮᱢᱤᱭᱟ, ᱮᱥᱛᱮᱨ, ᱡᱚᱵ, ᱥᱮᱨᱮᱧ ᱠᱚ, ᱠᱟᱹᱦᱛᱩᱠ ᱠᱚ, ᱩᱯᱚᱨᱪᱟᱨᱤ, ᱥᱚᱨᱚᱥ ᱥᱮᱨᱮᱧ ᱠᱚ, ᱡᱮᱥᱟᱭᱟ, ᱡᱮᱨᱮᱢᱤᱭᱟ, ᱨᱟᱜ ᱡᱚᱝ, ᱡᱮᱦᱮᱡᱠᱮᱞ, ᱫᱟᱱᱤᱭᱮᱞ, ᱦᱳᱥᱮᱭᱟ, ᱡᱚᱭᱮᱞ, ᱟᱢᱚᱥ, ᱚᱵᱚᱫᱤᱭᱟ, ᱡᱳᱱᱟ, ᱢᱤᱠᱟ, ᱱᱟᱦᱩᱢ, ᱦᱟᱵᱟᱠᱩᱠ, ᱥᱮᱯᱷᱟᱱᱤᱭᱟ, ᱦᱟᱜᱟᱭ, ᱥᱮᱠᱟᱨᱤᱭᱟ ᱟᱨ ᱢᱟᱞᱟᱠᱤ᱾ ᱟᱨ ᱱᱚᱣᱟ ᱢᱟᱨᱮ ᱱᱤᱭᱚᱢ ᱨᱮᱭᱟᱜ ᱯᱩᱛᱷᱤ ᱫᱚ ᱛᱤᱱᱟᱹᱜᱼᱟ? 39, 39ᱴᱤ ᱟᱵᱚ ᱵᱚᱱ ᱧᱟᱢᱮᱫ ᱠᱟᱱᱟ᱾ ᱟᱨ ᱱᱚᱣᱟ ᱨᱮ ᱦᱚᱸ ᱟᱵᱚ ᱵᱷᱟᱜᱽ ᱵᱷᱟᱜᱽ ᱵᱚᱱ ᱧᱟᱢᱮᱫ ᱠᱟᱱᱟ᱾ ᱟᱨ ᱱᱚᱣᱟ ᱨᱮ ᱵᱤᱥᱮᱥ ᱟᱵᱚ ᱪᱮᱫ ᱵᱚᱱ ᱧᱟᱢ ᱮᱫᱟ? ᱵᱟᱵᱚᱛ ᱨᱮᱵᱚᱱ ᱧᱟᱢ ᱮᱫᱟ ᱥᱤᱨᱡᱟᱹᱣ, ᱥᱮ ᱫᱷᱟᱹᱨᱛᱤ ᱫᱚ ᱪᱮᱫ ᱞᱮᱠᱟ ᱵᱮᱱᱟᱣ ᱮᱱᱟ, ᱚᱱᱟ ᱵᱚᱱ ᱧᱟᱢ ᱮᱫᱟ᱾ ᱤᱱᱟᱹ ᱠᱟᱛᱮ ᱟᱵᱚ ᱱᱚᱣᱟ ᱦᱤᱥᱴᱳᱨᱤ ᱚᱯᱷ ᱤᱥᱨᱟᱭᱮᱞ ᱵᱚᱱ ᱧᱟᱢ ᱮᱫᱟ, ᱤᱥᱨᱟᱭᱮᱞ ᱠᱚᱣᱟᱜ ᱠᱟᱹᱦᱱᱤ ᱠᱚ ᱟᱵᱚ ᱱᱚᱣᱟ ᱯᱩᱛᱷᱤ ᱨᱮᱵᱚᱱ ᱧᱟᱢ ᱮᱫᱟ᱾ ᱟᱨ ᱱᱚᱰᱮ ᱟᱵᱚ ᱞᱚ ᱨᱮᱭᱟᱜ ᱯᱩᱛᱷᱤ ᱵᱚᱱ ᱧᱟᱢ ᱮᱫᱟ, ᱠᱟᱹᱱᱩᱱ ᱵᱮᱵᱚᱥᱛᱷᱟ ᱨᱮᱭᱟᱜ ᱥᱮ ᱱᱤᱭᱚᱢ ᱱᱤᱛᱤ ᱨᱮᱭᱟᱜ ᱟᱵᱚ ᱱᱚᱣᱟ ᱯᱩᱛᱷᱤ ᱨᱮᱵᱚᱱ ᱧᱟᱢ ᱮᱫᱟ᱾ ᱟᱨᱦᱚᱸ ᱟᱵᱚ ᱵᱚᱱ ᱱᱚᱰᱮ ᱪᱮᱫ ᱵᱚᱱ ᱧᱟᱢ ᱮᱫᱟ? ᱱᱚᱰᱮ ᱥᱮᱨᱮᱧ ᱠᱚ ᱢᱮᱱᱟᱜᱼᱟ ᱟᱨ ᱠᱟᱹᱦᱛᱩᱠ ᱠᱚ, ᱢᱮᱛᱟᱜ ᱢᱮ ᱟᱹᱠᱤᱞ ᱨᱮᱭᱟᱜ ᱯᱩᱛᱷᱤ ᱠᱚᱵᱚᱱ ᱧᱟᱢ ᱮᱫᱟ᱾ ᱟᱨᱦᱚᱸ ᱤᱱᱟᱹ ᱠᱟᱛᱮ ᱫᱮᱞᱟ ᱵᱚᱱ ᱧᱮᱞᱟ ᱛᱚᱵᱮ ᱱᱟᱣᱟ ᱱᱤᱭᱚᱢ ᱨᱮ ᱪᱮᱫ ᱪᱮᱫ ᱯᱩᱛᱷᱤ ᱠᱚ ᱢᱮᱱᱟᱜᱼᱟ᱾ ᱱᱟᱣᱟ ᱱᱤᱭᱚᱢ ᱨᱮᱭᱟᱜ ᱫᱚ ᱱᱚᱜᱼᱚᱭ ᱢᱟᱛᱷᱟᱭ, ᱢᱟᱨᱠ, ᱞᱩᱠ, ᱡᱚᱦᱚᱱ, ᱟᱯᱚᱥᱛᱚᱞ ᱠᱟᱹᱢᱤ ᱠᱚ, ᱨᱳᱢᱤ ᱠᱚ, ᱯᱟᱹᱦᱤᱞ ᱠᱚᱨᱤᱱᱛᱷᱤ ᱠᱚ, ᱫᱚᱥᱟᱨ ᱠᱚᱨᱤᱱᱛᱷᱤ ᱠᱚ, ᱜᱟᱞᱟᱛᱤ ᱠᱚ, ᱮᱯᱮᱥᱤ ᱠᱚ, ᱯᱷᱤᱞᱤᱯᱤ ᱠᱚ, ᱠᱚᱞᱚᱥᱤ ᱠᱚ, ᱯᱟᱹᱦᱤᱞ ᱛᱤᱥᱟᱞᱚᱱᱤ ᱠᱚ, ᱫᱚᱥᱟᱨ ᱛᱤᱥᱟᱞᱚᱱᱤ ᱠᱚ, ᱯᱟᱹᱦᱤᱞ ᱛᱤᱢᱩᱛᱤ, ᱫᱚᱥᱟᱨ ᱛᱤᱢᱩᱛᱤ, ᱛᱤᱛᱩᱥ, ᱯᱷᱤᱞᱤᱢᱚᱱ, ᱮᱵᱽᱨᱤ ᱠᱚ, ᱡᱟᱠᱩᱵ, ᱯᱟᱹᱦᱤᱞ ᱯᱟᱛᱨᱟᱥ, ᱫᱚᱥᱟᱨ ᱯᱟᱛᱨᱟᱥ, ᱡᱚᱦᱚᱱ, ᱯᱟᱹᱦᱤᱞ ᱡᱚᱦᱚᱱ, ᱫᱚᱥᱟᱨ ᱡᱚᱦᱚᱱ, ᱛᱮᱥᱟᱨ ᱡᱚᱦᱚᱱ, ᱡᱤᱦᱩᱫᱟᱣᱟᱜ ᱪᱤᱴᱷᱤ, ᱡᱚᱦᱚᱱ ᱴᱷᱮᱱ ᱥᱚᱫᱚᱨᱟᱜ᱾ ᱟᱵᱚ ᱡᱚᱛᱚ ᱴᱳᱴᱟᱞ ᱟᱵᱚ ᱛᱤᱱᱟᱹᱜ ᱵᱚᱱ ᱧᱟᱢ ᱮᱫᱟ? 27 ᱴᱤ, 27 ᱯᱩᱛᱷᱤ ᱵᱚᱱ ᱧᱟᱢᱮᱫ ᱠᱟᱱᱟ᱾ ᱟᱨ ᱱᱚᱣᱟ ᱡᱚᱛᱚ ᱢᱤᱞᱟᱹᱣ ᱠᱟᱛᱮ ᱛᱤᱱᱟᱹᱜ ᱯᱩᱛᱷᱤ ᱦᱩᱭᱩᱜ ᱠᱟᱱᱟ? 66 ᱵᱩᱠᱥ᱾ ᱥᱮ ᱱᱚᱣᱟ ᱯᱩᱛᱷᱤ ᱨᱮᱵᱚᱱ ᱧᱟᱢ ᱮᱫᱟ᱾ ᱯᱟᱹᱦᱤᱞ ᱟᱵᱚ ᱵᱚᱱ ᱧᱮᱞ ᱠᱮᱭᱟ ᱱᱚᱰᱮ ᱢᱟᱨᱮ ᱱᱟᱣᱟ ᱱᱤᱭᱚᱢ ᱨᱮ ᱛᱤᱱ ᱨᱮᱵᱚᱱ ᱯᱟᱲᱦᱟᱣ ᱮᱫᱟ, ᱱᱚᱰᱮ ᱡᱤᱥᱩ ᱢᱟᱥᱤᱭᱟᱜ ᱡᱤᱭᱚᱱ, ᱩᱱᱤᱭᱟᱜ ᱢᱤᱱᱤᱥᱴᱨᱤ ᱥᱮ ᱩᱱᱤᱭᱟᱜ ᱠᱟᱹᱢᱤ ᱠᱚᱵᱚᱱ ᱧᱟᱢᱮᱫ ᱠᱟᱱᱟ᱾ ᱟᱨ ᱱᱚᱣᱟ ᱱᱟᱣᱟ ᱱᱤᱭᱚᱢ ᱨᱮ ᱟᱨ ᱪᱮᱫ ᱵᱚᱱ ᱧᱟᱢ ᱠᱮᱭᱟ? ᱡᱮ ᱯᱟᱹᱦᱤᱞ ᱥᱮᱧᱪᱩᱨᱤ ᱨᱮᱭᱟᱜ ᱚᱠᱟ ᱫᱚ ᱠᱟᱞᱤᱥᱤᱭᱟ ᱪᱮᱫ ᱞᱮᱠᱟ ᱵᱟᱸᱫᱷᱟᱣᱱᱟ, ᱟᱨ ᱚᱱᱟ ᱪᱟᱨᱪ ᱦᱤᱥᱴᱳᱨᱤ ᱟᱵᱚ ᱵᱚᱱ ᱧᱟᱢ ᱫᱟᱲᱮᱭᱟᱜ ᱠᱟᱱᱟ᱾ ᱟᱨ ᱪᱤᱴᱷᱤ ᱠᱚᱵᱚᱱ ᱧᱟᱢᱮᱫ ᱠᱟᱱᱟ, ᱡᱮ ᱯᱟᱹᱣᱩᱞ ᱟᱯᱚᱥᱛᱚᱞ ᱠᱚᱣᱟᱜ ᱪᱤᱴᱷᱤ ᱠᱚ᱾ ᱟᱨ ᱤᱱᱟᱹ ᱠᱟᱛᱮ ᱟᱵᱚ ᱪᱮᱫ ᱵᱚᱱ ᱧᱟᱢ ᱠᱮᱭᱟ? ᱡᱮ ᱞᱟᱥᱴ ᱨᱮ ᱡᱚᱦᱚᱱ ᱥᱚᱫᱚᱨ, ᱫᱟ ᱨᱮᱵᱷᱮᱞᱮᱥᱚᱱ ᱨᱮᱭᱟᱜ ᱯᱩᱛᱷᱤ ᱟᱵᱚ ᱵᱚᱱ ᱧᱟᱢᱮᱫ ᱠᱟᱱᱟ᱾ 66 ᱚᱠᱟ ᱫᱚ ᱱᱚᱣᱟ ᱯᱩᱛᱷᱤ᱾ ᱟᱨ ᱱᱚᱣᱟ ᱡᱚᱛᱚ ᱯᱩᱛᱷᱤ ᱢᱤᱞᱟᱹᱣ ᱠᱟᱛᱮ ᱮᱠᱮᱱ ᱢᱤᱫᱴᱮᱱ ᱠᱟᱹᱦᱱᱤ ᱜᱮ ᱟᱵᱚᱭ ᱞᱟᱹᱭ ᱟᱵᱚᱱ ᱠᱟᱱᱟ, ᱢᱤᱫᱴᱮᱱ ᱠᱟᱹᱦᱱᱤ ᱜᱮ ᱞᱟᱹᱭ ᱟᱵᱚᱱ ᱠᱟᱱᱟ᱾ ᱟᱨ ᱚᱱᱟ ᱫᱚ ᱱᱚᱣᱟ ᱠᱟᱱ ᱜᱮᱭᱟ ᱡᱮ ᱤᱥᱥᱚᱨ ᱫᱚ ᱟᱵᱚᱭ ᱫᱩᱞᱟᱹᱲᱮᱫ ᱵᱚᱱᱟ ᱟᱨ ᱩᱱᱤ ᱫᱚ ᱟᱵᱚ ᱵᱟᱧᱪᱟᱣ ᱵᱚᱱᱮ ᱪᱤᱠᱟᱹᱭᱮᱫ ᱠᱟᱱᱟ, ᱢᱮᱱ ᱠᱟᱱᱟ᱾ ᱟᱨ ᱱᱚᱣᱟ 66 ᱵᱩᱠᱥ, ᱱᱚᱣᱟ ᱨᱮᱱ ᱚᱞᱚᱜ ᱠᱚ ᱮᱠᱮᱱ ᱱᱚᱣᱟ ᱫᱚ ᱢᱤᱫ ᱦᱚᱲ ᱛᱮᱫᱚ ᱵᱟᱭ ᱚᱞ ᱠᱟᱫᱟ᱾ ᱱᱚᱣᱟ ᱨᱮ ᱟᱵᱚ ᱞᱟᱜᱽᱵᱷᱟᱜᱽ ᱱᱚᱣᱟ 66 ᱠᱚ ᱚᱞ ᱟᱠᱟᱫ, ᱢᱟᱱᱮ 40 ᱡᱚᱱ ᱜᱟᱱ ᱦᱚᱲ ᱛᱮᱠᱚ ᱚᱞ ᱟᱠᱟᱫᱟ, ᱚᱠᱚᱭ ᱫᱚ ᱥᱚᱱᱚᱛ ᱟᱛᱢᱟ ᱛᱮ ᱥᱟᱨᱵᱷᱟᱨᱟᱣ ᱠᱟᱛᱮ ᱠᱚ ᱪᱤᱠᱟᱹ ᱠᱟᱫᱟ ᱠᱚ, ᱚᱞ ᱠᱟᱫᱟ ᱠᱚ᱾ ᱛᱚᱵᱮ ᱛᱤᱦᱤᱧ ᱱᱚᱣᱟ ᱯᱟᱨᱴ ᱨᱮ ᱟᱨᱦᱚᱸ ᱫᱚᱥᱟᱨᱟᱜ ᱯᱟᱨᱴ ᱨᱮ ᱟᱵᱚ ᱵᱚᱱ ᱪᱮᱫᱟ ᱡᱮ ᱚᱠᱚᱭ ᱚᱠᱚᱭ ᱦᱚᱲ ᱚᱠᱟ ᱚᱠᱟ ᱯᱩᱛᱷᱤ ᱠᱚ ᱚᱞ ᱠᱟᱫᱟ᱾ ᱟᱨ ᱟᱞᱚᱯᱮ ᱦᱤᱲᱤᱧ ᱛᱟᱵᱚᱱᱟ ᱱᱚᱣᱟ ᱥᱟᱱᱛᱟᱞᱤ ᱯᱟᱲᱦᱟᱣ, ᱥᱟᱱᱛᱟᱞᱤ ᱵᱟᱭᱵᱮᱞ ᱯᱟᱲᱦᱟᱣ ᱪᱮᱱᱮᱞ, ᱱᱚᱣᱟ ᱠᱚ ᱥᱟᱵᱥᱠᱨᱟᱭᱤᱵ ᱛᱟᱵᱚᱱ ᱯᱮ, ᱥᱮᱭᱟᱨ ᱟᱨ ᱞᱟᱭᱤᱠ ᱟᱨ ᱠᱚᱢᱮᱱᱴ ᱛᱟᱵᱚᱱ ᱯᱮ᱾ ᱟᱨ ᱟᱨᱦᱚᱸ ᱡᱮᱢᱚᱱ ᱱᱚᱝᱠᱟ ᱵᱟᱭᱵᱮᱞ ᱨᱮᱭᱟᱜ ᱠᱟᱛᱷᱟ ᱥᱮ ᱛᱤᱱᱨᱮ ᱱᱟᱣᱟ ᱵᱷᱤᱰᱤᱭᱳᱧ ᱟᱯᱞᱳᱰᱟ ᱟᱨ ᱟᱯᱮ ᱴᱷᱮᱱ ᱱᱳᱴᱤᱯᱷᱤᱠᱮᱥᱚᱱ ᱦᱤᱡᱩᱜ ᱥᱮᱫ ᱞᱮᱠᱟᱛᱮ ᱟᱯᱮ ᱦᱚᱸᱯᱮ ᱧᱮᱞ ᱫᱟᱲᱮᱭᱟᱜᱼᱟ᱾ ᱟᱨ ᱢᱤᱫ ᱛᱮ ᱱᱚᱣᱟ ᱵᱟᱭᱵᱮᱞ, ᱵᱮᱥᱤᱠ ᱵᱟᱭᱵᱮᱞ ᱯᱷᱟᱱᱰᱟᱢᱮᱱᱴᱟᱞ ᱥᱴᱟᱰᱤ ᱟᱵᱚ ᱵᱚᱱ ᱯᱟᱲᱦᱟᱣ ᱫᱟᱲᱮᱭᱟᱜᱼᱟ ᱵᱚᱱ᱾ ᱱᱚᱣᱟ ᱵᱮᱥᱤᱠ ᱢᱟᱱᱮ ᱵᱟᱭᱵᱮᱞ ᱨᱮᱭᱟᱜ ᱱᱚᱞᱮᱡᱽ ᱟᱵᱚ ᱵᱚᱱ ᱪᱮᱫ ᱫᱟᱲᱮᱭᱟᱜᱼᱟ᱾ ᱡᱚᱛᱚ ᱠᱚ ᱡᱚᱦᱟᱨ, God bless you all.